ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱨᱟᱭᱜᱚᱸᱡᱽ ᱵᱞᱚᱠ ᱚᱯᱷᱤᱥ ᱨᱮ ᱟᱹᱰᱤᱜᱟᱱ ᱛᱤᱨᱞᱟᱹ ᱥᱤᱞᱟᱹᱭ ᱠᱟᱹᱢᱤ ᱦᱚᱨᱟ ᱠᱚ ᱪᱮᱫ ᱞᱮᱫ ᱠᱚ ᱛᱟᱦᱮᱸᱫ ᱟᱨ ᱵᱷᱮᱜᱟᱨ ᱵᱷᱮᱜᱟᱨ ᱵᱞᱚᱠ ᱨᱮᱱ ᱛᱤᱨᱞᱟᱹ ᱫᱚ ᱥᱤᱞᱟᱹᱭ ᱢᱮᱥᱤᱱ ᱠᱚᱦᱚᱸ ᱠᱚ ᱧᱟᱢ ᱟᱠᱟᱫᱟ᱾ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ ᱜᱮ, ᱨᱟᱭᱜᱚᱸᱡᱽ ᱵᱞᱚᱠ ᱨᱮᱱ ᱛᱤᱨᱞᱟᱹ ᱫᱚ ᱱᱤᱛ ᱦᱟᱹᱵᱤᱡ ᱛᱮ ᱥᱤᱞᱟᱹᱭ ᱨᱮᱱᱟᱜ ᱢᱮᱥᱤᱱ ᱵᱟᱝ ᱠᱚ ᱧᱟᱢ ᱟᱠᱟᱫᱟ᱾ ᱥᱟᱶᱛᱮ ᱱᱚᱣᱟ ᱦᱚᱸ ᱵᱟᱰᱟᱭ ᱧᱟᱢᱚᱜ ᱠᱟᱱᱟ, ᱵᱟᱨ ᱯᱮ ᱫᱤᱱ ᱠᱷᱚᱱ ᱩᱱᱠᱩ ᱛᱤᱨᱞᱟᱹ ᱠᱚ ᱨᱩᱣᱟᱹᱲᱮᱫ ᱠᱚᱣᱟ ᱟᱨ ᱱᱚᱣᱟ ᱴᱷᱟᱶ ᱦᱚᱸ ᱱᱤᱭᱟᱹ ᱠᱟᱛᱷᱟ ᱠᱚ ᱵᱟᱰᱟᱭ ᱦᱚᱪᱚ ᱟᱠᱟᱫ ᱠᱚᱣᱟ, ᱡᱩᱫᱤ ᱱᱤᱭᱟᱹ ᱫᱷᱟᱣ ᱥᱤᱞᱟᱹᱭ ᱢᱮᱥᱤᱱ ᱵᱟᱝ ᱠᱚ ᱧᱟᱢᱟ, ᱮᱱᱠᱷᱟᱱ ᱵᱤᱰᱤᱳ ᱚᱯᱷᱤᱥ ᱨᱮᱭᱟᱜ ᱦᱟᱞᱚᱛ ᱠᱚ ᱵᱟᱹᱲᱤᱡᱟ᱾ ᱨᱟᱭᱜᱚᱸᱡᱽ ᱵᱞᱚᱠ ᱨᱮᱱ ᱠᱤᱪᱷᱩ ᱜᱟᱱ ᱟᱹᱫᱤᱵᱟᱹᱥᱤ ᱛᱤᱨᱞᱟᱹ ᱫᱚ ᱱᱤᱛ ᱨᱟᱹᱜᱤ ᱛᱮᱠᱚ ᱯᱷᱤᱨ ᱯᱷᱤᱨ ᱵᱟᱲᱟᱭ ᱠᱟᱱᱟ, ᱡᱟᱦᱟᱸ ᱫᱚ ᱵᱟᱰᱟᱭᱚᱜ ᱠᱟᱱᱟ 3 ᱥᱮᱨᱢᱟ ᱜᱟᱱ ᱢᱟᱲᱟᱝ ᱨᱮ ᱯᱚᱥᱪᱤᱢ ᱵᱚᱝᱜᱚ ᱥᱚᱨᱠᱟᱨᱟᱜ ᱜᱚᱲᱚ ᱜᱚᱯᱚᱲᱚ ᱛᱮᱜᱮ ᱥᱤᱞᱟᱹᱭ ᱴᱨᱮᱱᱤᱝ ᱠᱚ ᱮᱢ ᱞᱮᱫ ᱛᱟᱦᱮᱸᱫ ᱥᱮ ᱥᱤᱞᱟᱹᱭ ᱠᱟᱹᱢᱤ ᱦᱚᱨᱟ ᱠᱚ ᱪᱮᱫ ᱞᱮᱫ ᱛᱟᱦᱮᱸᱫ᱾ ᱚᱱᱟ ᱫᱚ ᱰᱤᱮᱢ ᱯᱟᱦᱴᱟ ᱠᱷᱚᱱ ᱜᱮ ᱠᱩᱨᱩᱢᱩᱴᱩ ᱦᱟᱛᱟᱣ ᱠᱟᱛᱮ ᱯᱨᱚᱜᱚᱛᱤ ᱢᱟᱫᱽᱫᱷᱚᱢ ᱛᱮ ᱚᱱᱟ ᱥᱤᱞᱟᱹᱭ ᱠᱟᱹᱢᱤ ᱦᱚᱨᱟ ᱨᱮᱭᱟᱜ ᱥᱩᱡᱳᱜᱽ ᱫᱚᱠᱚ ᱧᱟᱢ ᱞᱮᱫ ᱛᱟᱦᱮᱸᱫ᱾ ᱢᱮᱱᱠᱷᱟᱱ ᱥᱤᱞᱟᱹᱭ ᱠᱟᱹᱢᱤ ᱪᱮᱫ ᱠᱟᱛᱮ ᱟᱹᱰᱤ ᱟᱭᱢᱟ ᱫᱤᱱ ᱦᱩᱭᱱᱟ᱾ ᱩᱱ ᱚᱠᱛᱚ ᱨᱮ ᱥᱤᱞᱟᱹᱭ ᱴᱨᱮᱱᱤᱝ ᱡᱟᱦᱟᱸ ᱠᱚ ᱮᱢ ᱞᱮᱜᱼᱟ, ᱥᱤᱞᱟᱹᱭ ᱠᱟᱹᱢᱤ ᱡᱟᱦᱟᱸ ᱠᱚ ᱪᱮᱫ ᱞᱮᱜᱼᱟ, ᱩᱱᱠᱩ ᱛᱤᱨᱞᱟᱹ ᱫᱚ ᱵᱟᱝᱢᱟ ᱥᱟᱨᱴᱤᱯᱷᱤᱠᱮᱴ ᱦᱚᱸᱠᱚ ᱧᱟᱢ ᱟᱠᱟᱫᱟ᱾ ᱚᱱᱠᱟ ᱜᱮ ᱵᱷᱮᱜᱟᱨ ᱵᱷᱮᱜᱟᱨ ᱵᱞᱚᱠ ᱨᱮᱱ ᱡᱟᱦᱟᱸᱭ ᱥᱤᱞᱟᱹᱭ ᱴᱨᱮᱱᱤᱝ ᱠᱚ ᱮᱢ ᱞᱮᱫ ᱥᱮ ᱥᱤᱞᱟᱹᱭ ᱠᱟᱹᱢᱤ ᱦᱚᱨᱟ ᱠᱚ ᱪᱮᱫ ᱞᱮᱫ ᱥᱚᱨᱠᱟᱨ ᱯᱟᱦᱴᱟ ᱠᱷᱚᱱ, ᱩᱱᱠᱩ ᱫᱚ ᱟᱹᱰᱤ ᱟᱭᱢᱟ ᱫᱤᱱ ᱨᱮ ᱥᱤᱞᱟᱹᱭ ᱢᱮᱥᱤᱱ ᱠᱚᱠᱚ ᱧᱟᱢ ᱠᱮᱫ ᱛᱮ ᱵᱷᱮᱜᱟᱨ ᱵᱷᱮᱜᱟᱨ ᱴᱷᱟᱶ ᱨᱮ ᱠᱟᱹᱢᱤ ᱦᱚᱸᱠᱚ ᱠᱟᱹᱢᱤ ᱡᱚᱝ ᱠᱟᱱᱟ ᱟᱨ ᱢᱤᱫ ᱵᱟᱨ ᱯᱚᱭᱥᱟ ᱨᱳᱡᱽᱜᱟᱨ ᱠᱟᱛᱮ ᱥᱚᱝᱥᱟᱨ ᱦᱚᱸᱠᱚ ᱠᱷᱟᱸᱰᱟᱣᱮᱫ ᱠᱟᱱᱟ᱾ ᱢᱮᱱᱠᱷᱟᱱ ᱨᱟᱭᱜᱚᱸᱡᱽ ᱵᱞᱚᱠ ᱨᱮ ᱱᱤᱛ ᱦᱟᱹᱵᱤᱡ ᱛᱮ ᱛᱤᱨᱞᱟᱹ ᱠᱚᱫᱚ ᱵᱟᱝᱢᱟ ᱥᱤᱞᱟᱹᱭ ᱢᱮᱥᱤᱱ ᱵᱟᱝ ᱠᱚ ᱧᱟᱢ ᱟᱠᱟᱫᱟ᱾ ᱱᱚᱣᱟ ᱮᱴᱠᱮᱴᱚᱬᱮ ᱫᱚ ᱥᱤᱨᱡᱟᱹᱣ ᱟᱠᱟᱱᱟ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱨᱟᱭᱜᱚᱸᱡᱽ ᱵᱞᱚᱠ ᱨᱮ᱾ ᱟᱞᱮ ᱱᱚᱰᱮ ᱫᱚ 3 ᱵᱚᱪᱷᱚᱨ ᱞᱟᱦᱟᱨᱮ, ᱢᱚᱴᱟᱢᱩᱴᱤ 2019 ᱥᱟᱞ ᱨᱮ ᱟᱞᱮ ᱢᱤᱫᱴᱮᱡ ᱞᱮ ᱴᱨᱮᱱᱤᱝ ᱞᱮᱱᱟ, ᱥᱮᱞᱟᱭ ᱴᱨᱮᱱᱤᱝ᱾ ᱚᱱᱟ ᱵᱟᱵᱚᱫ ᱢᱤᱫᱴᱮᱡ ᱢᱮᱥᱤᱱ ᱮᱢᱚᱜ ᱨᱮᱱᱟᱜ ᱤᱭᱟᱹ ᱛᱟᱦᱮᱸ ᱠᱟᱱᱟ᱾ ᱛᱚ ᱢᱮᱥᱤᱱ ᱠᱚ ᱮᱢᱟ ᱞᱮᱭᱟ ᱢᱮᱱᱛᱮ ᱟᱭᱢᱟ ᱫᱤᱱ ᱠᱷᱚᱡ ᱠᱚ ᱟᱹᱪᱩᱨ ᱦᱚᱪᱚᱭᱮᱫ ᱞᱮᱭᱟ, ᱛᱚ ᱵᱤᱰᱤᱳ ᱥᱟᱛᱮ ᱵᱟᱞᱮ ᱫᱮᱠᱷᱟᱣ ᱠᱟᱱᱟ ᱟᱨ ᱵᱟᱠᱚ ᱫᱮᱠᱷᱟᱣ ᱦᱚᱪᱚ ᱞᱮ ᱠᱟᱱ ᱛᱟᱦᱮᱱᱟ᱾ ᱱᱤᱛᱚᱜ ᱟᱯᱟᱛᱚᱛᱚ ᱵᱤᱰᱤᱳ ᱥᱚᱭᱚᱝ ᱟᱨᱠᱤ ᱫᱮᱠᱷᱟ ᱠᱟᱛᱮ ᱟᱞᱮ ᱠᱟᱛᱷᱟᱭ ᱮᱢᱟᱜ ᱞᱮᱭᱟ ᱡᱮ ᱵᱚᱞᱮ ᱟᱜᱟᱢᱤ ᱵᱨᱤᱦᱚᱥᱯᱚᱛᱤᱵᱟᱨ ᱤᱭᱟᱹ ᱮᱢᱟ ᱞᱮᱭᱟ, ᱢᱮᱥᱤᱱ ᱮᱢᱟ ᱞᱮᱭᱟ᱾ ᱡᱩᱫᱤ ᱵᱟᱭ ᱮᱢᱟ ᱞᱮᱭᱟ, ᱛᱟᱦᱚᱞᱮ ᱯᱚᱨᱚᱵᱚᱨᱛᱤ ᱛᱮ ᱟᱞᱮ ᱟᱨᱦᱚᱸ ᱞᱟᱹᱴᱩ ᱫᱷᱚᱨᱚᱱᱮᱨ ᱠᱤᱪᱷᱩ ᱥᱴᱮᱯ ᱞᱮ ᱦᱟᱛᱟᱣᱟ᱾ ᱟᱨ ᱛᱤᱦᱤᱧ ᱫᱚ ᱪᱮᱫ ᱵᱟᱠᱷᱨᱟ ᱯᱮ ᱦᱮᱡ ᱞᱮᱱᱟ ᱛᱚ? ᱚᱱᱟ ᱵᱟᱠᱷᱨᱟ ᱛᱮᱜᱮ ᱞᱮ ᱦᱮᱡ ᱞᱮᱱᱟ, ᱠᱤᱱᱛᱩ ᱟᱞᱮ ᱟᱭᱢᱟ ᱫᱤᱱ ᱠᱷᱚᱱ ᱠᱚ ᱟᱹᱪᱩᱨ ᱟᱹᱪᱩᱨ ᱛᱮᱠᱚ ᱟᱹᱪᱩᱨ ᱞᱟᱸᱜᱟ ᱦᱚᱪᱚ ᱟᱠᱟᱫ ᱞᱮ ᱛᱮᱜᱮ ᱤᱧ ᱫᱚ ᱡᱚᱛᱚ ᱦᱚᱲ ᱛᱮᱞᱮ ᱦᱮᱡ ᱠᱟᱛᱮ ᱢᱤᱫᱴᱮᱡ ᱟᱨᱠᱤ ᱱᱤᱭᱟᱹ ᱨᱮᱭᱟᱜ ᱪᱩᱲᱟᱱᱛᱚ ᱥᱤᱫᱽᱫᱷᱟᱱᱛᱚ ᱞᱮ ᱟᱨᱠᱤ ᱞᱮ ᱠᱷᱚᱡᱽ ᱠᱟᱱᱟ ᱤᱭᱟᱹ ᱴᱷᱮᱱ᱾ ᱛᱮᱦᱮᱧᱟᱜ ᱰᱮᱴ ᱚᱠᱚᱭ ᱠᱚ ᱮᱢᱟᱜ ᱯᱮ ᱛᱟᱦᱮᱱᱟ? ᱥᱚᱭᱚᱝ ᱵᱤᱰᱤᱳ ᱜᱮ ᱮᱢᱟᱜ ᱞᱮᱭᱟ, ᱵᱤᱰᱤᱳ ᱥᱟᱦᱮᱵᱽ ᱜᱮ ᱮᱢᱟᱜ ᱞᱮᱭᱟ᱾ ᱛᱤᱨᱞᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱠᱟ ᱚᱠᱛᱚ ᱥᱚᱨᱠᱟᱨ ᱯᱨᱚᱜᱚᱛᱤ ᱢᱟᱫᱽᱫᱷᱚᱢ ᱛᱮ ᱴᱨᱮᱱᱤᱝ ᱮ ᱮᱢᱟᱜ ᱠᱚ ᱛᱟᱦᱮᱸᱫ, ᱩᱱ ᱚᱠᱛᱚ ᱫᱚ ᱛᱤᱨᱞᱟᱹ ᱠᱚ ᱦᱩᱰᱤᱧ ᱦᱩᱰᱤᱧ ᱜᱤᱫᱽᱨᱟᱹ ᱵᱟᱹᱜᱤ ᱦᱚᱴᱚ ᱠᱟᱛᱮᱫ ᱟᱠᱚ ᱡᱟᱛᱮ ᱢᱤᱫᱴᱟᱝ ᱱᱟᱯᱟᱭ ᱰᱟᱦᱟᱨ ᱨᱮᱠᱚ ᱛᱟᱲᱟᱢ ᱫᱟᱲᱮᱭᱟᱜ ᱢᱟ, ᱟᱠᱚ ᱡᱟᱛᱮ ᱥᱤᱞᱟᱹᱭ ᱠᱟᱹᱢᱤ ᱠᱟᱛᱮᱫ ᱵᱟᱨ ᱯᱚᱭᱥᱟ ᱠᱚ ᱨᱳᱡᱽᱜᱟᱨ ᱫᱟᱲᱮᱭᱟᱜ ᱢᱟ, ᱚᱱᱟᱛᱮ ᱢᱚᱱᱮ ᱨᱮᱭᱟᱜ ᱡᱳᱨ ᱛᱮ ᱥᱤᱞᱟᱹᱭ ᱠᱚ ᱪᱮᱫ ᱞᱮᱫᱼᱟ ᱟᱨ ᱥᱚᱨᱠᱟᱨᱟᱜ ᱟᱸᱥ ᱨᱮᱠᱚ ᱛᱟᱦᱮᱸ ᱠᱟᱱᱟ᱾ ᱢᱮᱱᱠᱷᱟᱱ ᱥᱤᱞᱟᱹᱭ ᱪᱮᱫ ᱠᱟᱛᱮᱫ ᱟᱹᱰᱤ ᱟᱭᱢᱟ ᱫᱤᱱ ᱯᱟᱨᱚᱢ ᱪᱟᱞᱟᱣ ᱮᱱᱟ, ᱮᱱ ᱨᱮᱦᱚᱸ ᱥᱚᱨᱠᱟᱨ ᱨᱮᱱ ᱦᱚᱲ ᱫᱚ ᱵᱟᱝᱢᱟ ᱥᱟᱱᱛᱟᱲ ᱛᱤᱨᱞᱟᱹ ᱥᱮᱫ ᱫᱚ ᱵᱟᱝ ᱠᱚ ᱢᱮᱫ ᱞᱩᱛᱩᱨᱟᱜ ᱠᱟᱱᱟ᱾ ᱢᱟᱱᱮ 2019 ᱨᱮ ᱱᱚᱰᱮ ᱟᱞᱮ ᱴᱨᱮᱱᱤᱝ ᱞᱮ ᱮᱢ ᱞᱮᱫᱟ ᱥᱚᱨᱠᱟᱨ ᱠᱷᱚᱡ ᱜᱮ᱾ ᱛᱟᱨᱯᱚᱨ ᱮᱢ ᱠᱟᱛᱮ ᱯᱨᱟᱭ 3 ᱵᱚᱪᱷᱚᱨ ᱦᱩᱭᱱᱟ᱾ 3 ᱵᱚᱪᱷᱚᱨ ᱦᱩᱣᱟᱨ ᱯᱚᱨᱮ ᱠᱚ ᱢᱮᱱ ᱮᱫᱟ ᱡᱮ ᱢᱮᱥᱤᱱ ᱮᱢ ᱨᱮᱭᱟᱜ ᱠᱟᱛᱷᱟ᱾ 3 ᱵᱚᱪᱷᱚᱨ ᱡᱚᱠᱷᱚᱱ ᱦᱩᱭᱱᱟ, ᱰᱮᱴ ᱠᱚ ᱮᱢᱟᱜ ᱞᱮᱭᱟ, ᱡᱮ ᱯᱨᱚᱛᱷᱚᱢ ᱡᱮ ᱰᱮᱴ ᱠᱚ ᱮᱢᱟᱜ ᱞᱮᱭᱟ, ᱚᱱᱟ ᱰᱮᱴ ᱨᱮᱠᱚ ᱢᱮᱱ ᱠᱮᱫᱟ ᱡᱮ ᱵᱟᱝ ᱦᱩᱭᱩᱜᱼᱟ᱾ ᱫᱤᱛᱤᱭᱚ ᱵᱟᱨ ᱡᱚᱠᱷᱚᱱ 7 ᱛᱟᱹᱨᱤᱠᱷ ᱨᱮᱠᱚ ᱮᱢ ᱮᱱᱟ, ᱚᱱᱟ 7 ᱛᱟᱹᱨᱤᱠᱷ ᱨᱮᱠᱚ ᱢᱮᱱ ᱠᱮᱫᱟ ᱡᱮ ᱵᱤᱫᱷᱟᱱ ᱥᱚᱵᱷᱟ ᱵᱟᱹᱱᱩᱭᱟ, ᱢᱟᱱᱮ ᱟᱞᱮ ᱱᱚᱰᱮ ᱤᱭᱟᱹ ᱥᱚᱵᱷᱟᱯᱚᱛᱤ ᱩᱱᱤ ᱵᱟᱹᱱᱩᱭᱟ, ᱵᱚᱞᱮ ᱢᱤᱴᱤᱝ ᱨᱮ ᱪᱟᱞᱟᱣ ᱠᱟᱱᱟᱭ᱾ ᱴᱷᱤᱠ ᱜᱮᱭᱟ᱾ ᱛᱟᱨᱯᱚᱨᱮ ᱠᱚ ᱢᱮᱱ ᱠᱮᱫᱟ ᱡᱮ 12 ᱛᱟᱹᱨᱤᱠᱷ ᱨᱮᱯᱮ ᱦᱤᱡᱩᱜ ᱯᱮ, 12 ᱛᱟᱹᱨᱤᱠᱷ ᱨᱮ ᱟᱯᱮ ᱯᱷᱟᱭᱱᱟᱞ ᱢᱮᱥᱤᱱ ᱠᱚ ᱮᱢᱟ ᱯᱮᱭᱟ᱾ 12 ᱛᱟᱹᱨᱤᱠᱷ ᱨᱮ ᱡᱚᱠᱷᱚᱱ ᱞᱮ ᱦᱮᱡ ᱮᱱᱟ, ᱡᱚᱠᱷᱚᱱ ᱱᱤᱛᱚᱜ ᱠᱚ ᱢᱮᱱ ᱮᱫᱟ ᱡᱮ ᱢᱮᱥᱤᱱ ᱵᱟᱹᱱᱩᱜᱼᱟ, 12ᱴᱤ ᱥᱮ ᱛᱤᱱᱟᱹᱜ ᱢᱮᱥᱤᱱ ᱦᱮᱡ ᱟᱠᱟᱱᱟ᱾ ᱛᱚ ᱟᱞᱮ ᱛᱷᱚ ᱩᱱᱟᱹᱜ ᱰᱷᱮᱨ 12 ᱦᱚᱲ ᱫᱚ ᱵᱟᱹᱱᱩᱜ ᱞᱮᱭᱟ, ᱟᱭᱢᱟ ᱦᱚᱲ ᱢᱮᱱᱟᱜ ᱞᱮᱭᱟ᱾ ᱛᱚ ᱟᱭᱢᱟ ᱦᱚᱲ ᱞᱮ ᱦᱟᱛᱟᱣᱟ ᱡᱚᱛᱚ ᱦᱚᱲ᱾ ᱛᱚ ᱚᱱᱟ ᱤᱭᱟᱹᱛᱮ ᱛᱮᱦᱮᱧ ᱟᱵᱟᱨ ᱰᱮᱴ ᱠᱚ ᱮᱢᱟ ᱞᱮ ᱠᱟᱱᱟ, ᱢᱟᱱᱮ ᱰᱮᱴ ᱵᱟᱭ ᱰᱮᱴ, ᱰᱮᱴ ᱵᱟᱭ ᱰᱮᱴ, ᱢᱟᱱᱮ ᱟᱞᱮ ᱫᱚ ᱟᱨ ᱠᱟᱹᱢᱤ ᱫᱚ ᱵᱟᱹᱱᱩᱜ ᱛᱟᱞᱮᱭᱟ, ᱥᱩᱫᱷᱩ ᱱᱤᱭᱟᱹ ᱞᱟᱹᱜᱤᱫ ᱞᱮ ᱦᱤᱡᱩᱜᱼᱟ ᱡᱮ ᱰᱮᱴ ᱠᱚ ᱮᱢᱟ ᱞᱮ ᱠᱟᱱᱟ᱾ ᱟᱞᱮ ᱛᱷᱚ ᱠᱟᱹᱢᱤ ᱢᱮᱱᱟᱜ ᱛᱟᱞᱮᱭᱟ ᱚᱲᱟᱜ ᱨᱮ᱾ ᱛᱚ ᱚᱱᱟ ᱠᱟᱨᱚᱱ ᱛᱮᱜᱮ ᱡᱮ ᱛᱮᱦᱮᱧ ᱞᱮ ᱦᱮᱡ ᱠᱟᱱᱟ, ᱛᱮᱦᱮᱧ ᱟᱵᱟᱨ ᱰᱮᱴ ᱠᱚ ᱮᱢᱟ ᱞᱮᱭᱟ᱾ ᱛᱚ ᱵᱤᱥᱛᱤᱵᱟᱨ ᱦᱤᱞᱳᱜ ᱦᱤᱡᱩᱜ ᱠᱚ ᱢᱮᱛᱟᱜ ᱞᱮᱭᱟ᱾ ᱟᱞᱮ ᱯᱷᱟᱭᱱᱟᱞ ᱞᱮ ᱦᱟᱛᱟᱣ ᱢᱮᱱ ᱠᱮᱫᱟ ᱡᱮ ᱵᱤᱥᱛᱤᱵᱟᱨ ᱦᱤᱞᱳᱜ ᱡᱩᱫᱤ ᱵᱟᱠᱚ ᱦᱮᱡ ᱞᱮᱱᱠᱷᱟᱱ ᱟᱞᱮ ᱠᱳᱱᱳ ᱥᱤᱫᱽᱫᱷᱟᱱᱛᱚ ᱞᱮ ᱦᱟᱛᱟᱣᱟ, ᱦᱚᱭᱛᱳ ᱟᱞᱮ ᱦᱚᱸ ᱵᱟᱞᱮ ᱫᱟᱲᱮᱭᱟᱜᱼᱟ᱾ ᱟᱭᱢᱟ ᱰᱷᱮᱨ ᱦᱚᱲ ᱡᱚᱛᱚ ᱦᱚᱲᱟᱜ ᱵᱚᱦᱚᱜ ᱨᱮ ᱨᱟᱸᱜᱟᱣ ᱢᱮᱱᱟᱜᱼᱟ ᱡᱮ 3 ᱵᱚᱪᱷᱚᱨ ᱦᱩᱭᱱᱟ ᱚᱛᱷᱚᱪᱚ ᱪᱮᱫ ᱦᱚᱸ ᱵᱟᱠᱚ ᱮᱢᱟ ᱞᱮ ᱠᱟᱱᱟ᱾ ᱡᱩᱫᱤ ᱥᱮᱫᱤᱱ ᱵᱟᱠᱚ ᱮᱢ ᱞᱮᱱᱠᱷᱟᱱ ᱵᱤᱥᱛᱤᱵᱟᱨ ᱦᱤᱞᱳᱜ, ᱛᱟᱦᱞᱮ ᱟᱞᱮ ᱦᱚᱸ ᱵᱟᱞᱮ ᱵᱟᱲᱟᱭᱟ ᱪᱮᱫ ᱦᱩᱭᱩᱜᱼᱟ ᱱᱤᱭᱟᱹ ᱚᱯᱷᱤᱥ ᱨᱮ᱾ ᱩᱱᱠᱩ ᱛᱤᱨᱞᱟᱹ ᱦᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱟᱱᱛᱟᱲ ᱦᱚᱲ ᱠᱚ ᱡᱩᱫᱤ ᱵᱤᱰᱤᱳ ᱚᱯᱷᱤᱥ ᱠᱚ ᱪᱟᱞᱟᱣ ᱞᱮᱱᱠᱷᱟᱱ ᱩᱱᱠᱩᱣᱟᱜ ᱠᱟᱛᱷᱟ ᱨᱮᱫᱚ ᱱᱟᱥᱮ ᱦᱚᱸ ᱞᱩᱛᱩᱨ ᱵᱟᱝ ᱠᱚ ᱴᱷᱮᱯᱮᱭᱮᱫ ᱠᱟᱱᱟ᱾ ᱥᱟᱱᱛᱟᱲ ᱛᱤᱨᱞᱟᱹ ᱠᱚᱫᱚ ᱵᱟᱝᱢᱟ ᱵᱤᱰᱤᱳ ᱚᱯᱷᱤᱥ ᱠᱚ ᱪᱟᱞᱟᱜ ᱠᱟᱱᱟ ᱟᱨ ᱚᱱᱟ ᱨᱮᱭᱟᱜ ᱠᱷᱳᱡᱽ ᱛᱚᱞᱟᱥ ᱠᱚ ᱦᱟᱛᱟᱣᱮᱫ ᱠᱟᱱᱟ, ᱛᱤᱥ ᱢᱮᱥᱤᱱ ᱠᱚ ᱮᱢᱚᱜᱼᱟ ᱥᱮ ᱵᱟᱝ ᱠᱚ ᱮᱢᱚᱜᱼᱟ᱾ ᱢᱮᱱᱠᱷᱟᱱ ᱡᱟᱦᱟᱸᱭ ᱫᱟᱭᱤᱠ ᱨᱮ ᱢᱮᱱᱟᱜ ᱟᱠᱟᱫ ᱠᱚ ᱵᱤᱰᱤᱳ ᱚᱯᱷᱤᱥ ᱨᱮᱱ ᱥᱮ ᱵᱞᱚᱠ ᱨᱮᱱ, ᱩᱱᱠᱩ ᱴᱷᱮᱱ ᱠᱷᱚᱱ ᱥᱟᱹᱦᱤ ᱠᱟᱛᱷᱟ ᱵᱟᱝ ᱠᱚ ᱵᱟᱰᱟᱭ ᱫᱟᱲᱮᱭᱟᱜ ᱠᱟᱱᱟ᱾ ᱢᱤᱫ ᱵᱟᱨ ᱦᱚᱲ ᱠᱟᱛᱷᱟ ᱠᱚ ᱮᱢᱚᱜ ᱠᱟᱱ ᱠᱷᱟᱱ, ᱢᱤᱫ ᱵᱟᱨ ᱦᱚᱲ ᱫᱚ ᱚᱱᱟ ᱠᱟᱛᱷᱟ ᱨᱮᱭᱟᱜ ᱡᱟᱦᱟᱱ ᱜᱩᱨᱩᱛᱛᱚ ᱜᱮ ᱵᱟᱝ ᱠᱚ ᱮᱢᱟᱜ ᱠᱟᱱᱟ᱾ ᱚᱱᱠᱟ ᱠᱟᱛᱮ ᱜᱮ ᱵᱟᱨ ᱯᱮ ᱫᱷᱚᱢ ᱵᱟᱝᱢᱟ ᱩᱱᱠᱩ ᱛᱤᱨᱞᱟᱹ ᱫᱚ ᱵᱤᱰᱤᱳ ᱚᱯᱷᱤᱥ ᱠᱷᱚᱱ ᱠᱚ ᱨᱩᱣᱟᱹᱲ ᱪᱟᱞᱟᱣ ᱟᱠᱟᱱᱟ᱾ ᱨᱟᱭᱜᱚᱸᱡᱽ ᱵᱞᱚᱠ ᱨᱮᱱ ᱥᱟᱱᱛᱟᱲ ᱛᱤᱨᱞᱟᱹ ᱡᱟᱦᱟᱸᱭ ᱥᱤᱞᱟᱭ ᱠᱚ ᱴᱨᱮᱱᱤᱝ ᱞᱮᱱᱟ, ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱵᱟᱨ ᱯᱮ ᱫᱷᱚᱢ ᱩᱱᱠᱩ ᱠᱚ ᱨᱩᱣᱟᱹᱲ ᱠᱮᱫ ᱠᱚᱣᱟ, ᱡᱩᱫᱤ 2 ᱫᱤᱱ ᱢᱩᱫᱽᱨᱮ ᱥᱤᱞᱟᱭ ᱴᱨᱮᱱᱤᱝ ᱮᱢ ᱟᱠᱟᱫ ᱛᱤᱨᱞᱟᱹ ᱠᱚ ᱢᱮᱥᱤᱱ ᱵᱟᱝ ᱠᱚ ᱮᱢᱟ ᱠᱚᱣᱟ, ᱛᱟᱦᱚᱞᱮ ᱚᱱᱟ ᱵᱤᱰᱤᱳ ᱚᱯᱷᱤᱥ ᱨᱮᱭᱟᱜ ᱨᱩᱯ ᱥᱮ ᱪᱮᱦᱨᱟ ᱥᱮ ᱦᱟᱞᱚᱛ ᱜᱮᱠᱚ ᱵᱟᱹᱲᱤᱡ ᱩᱛᱟᱹᱨᱟ᱾ ᱥᱟᱱᱛᱟᱲ ᱛᱤᱨᱞᱟᱹ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱩᱫᱤ 2 ᱫᱤᱱ ᱢᱩᱫᱽᱨᱮ ᱢᱮᱥᱤᱱ ᱵᱟᱝ ᱠᱚ ᱮᱢᱟ ᱠᱚᱣᱟ, ᱛᱟᱦᱚᱞᱮ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱥᱟᱯᱲᱟᱣᱟ ᱟᱨ ᱦᱩᱞᱥᱟᱹᱭ ᱛᱟᱞᱟ ᱛᱮᱠᱚ ᱩᱫᱩᱜ ᱟᱠᱚᱣᱟ ᱡᱮ ᱥᱟᱱᱛᱟᱲ ᱛᱤᱨᱞᱟᱹ ᱠᱚ ᱥᱮ ᱥᱟᱱᱛᱟᱲ ᱦᱚᱲ ᱠᱚ ᱡᱩᱫᱤ ᱵᱟᱨ ᱵᱟᱨ ᱚᱱᱠᱟ ᱚᱯᱷᱤᱥ ᱨᱮᱠᱚ ᱟᱹᱪᱩᱨ ᱦᱚᱪᱚ ᱞᱮᱠᱚ ᱠᱷᱟᱱ ᱥᱮ ᱠᱟᱛᱷᱟ ᱮᱢ ᱠᱟᱛᱮ ᱠᱟᱛᱷᱟ ᱵᱟᱝ ᱠᱚ ᱫᱚᱦᱚ ᱞᱮᱠᱷᱟᱱ, ᱛᱟᱦᱚᱞᱮ ᱪᱮᱫ ᱦᱟᱞᱚᱛ ᱠᱚ ᱠᱚᱨᱟᱣ ᱫᱟᱲᱮᱭᱟᱜᱼᱟ᱾ ᱩᱛᱛᱚᱨ ᱫᱤᱱᱟᱡᱽᱯᱩᱨ ᱠᱷᱚᱱ ᱵᱟᱹᱡᱟᱹᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾